ᱱᱤᱛᱚᱜ ᱚᱱᱟ ᱠᱚ ᱢᱮᱱ ᱮᱫᱟ ᱡᱮ ᱨᱚᱲ ᱢᱮᱱᱟᱜ ᱛᱟᱢᱟ, ᱚᱞ ᱢᱮᱱᱟᱜ ᱛᱟᱢᱟ, ᱫᱷᱚᱨᱚᱢ ᱢᱮᱱᱟᱜ ᱛᱟᱢᱟ, ᱚᱱᱟᱢ ᱟᱫ ᱞᱮᱠᱷᱟᱱ ᱟᱢ ᱦᱚᱸᱢ ᱟᱫᱚᱜᱼᱟ᱾ ᱛᱚᱵᱮ ᱱᱤᱛᱚᱜ ᱱᱚᱣᱟ ᱠᱟᱛᱷᱟ ᱤᱧ ᱢᱤᱫᱴᱮᱡ ᱦᱚᱲ ᱨᱮᱧ ᱞᱟᱹᱜᱩᱭᱟ, ᱢᱟᱱᱮᱧ ᱞᱟᱲᱪᱟᱲᱟ ᱥᱮᱧ ᱵᱮᱵᱚᱦᱟᱨᱟ᱾ ᱥᱟᱵ ᱠᱟᱜ ᱢᱮ, ᱚᱞ ᱢᱮᱱᱟᱜ ᱛᱟᱢᱟ, ᱨᱚᱲ ᱢᱮᱱᱟᱜ ᱛᱟᱢᱟ, ᱫᱷᱚᱨᱚᱢ ᱢᱮᱱᱟᱜ ᱛᱟᱢᱟ, ᱟᱢ ᱦᱚᱸᱢ ᱢᱮᱱᱟᱢ᱾ ᱚᱞᱮᱢ ᱟᱫ ᱞᱮᱨᱮ, ᱨᱚᱲᱮᱢ ᱟᱫ ᱞᱮᱨᱮ, ᱫᱷᱚᱨᱚᱢᱮᱢ ᱟᱫ ᱞᱮᱨᱮ, ᱟᱢ ᱟᱫᱚᱜ᱾ ᱟᱪᱪᱷᱟ, ᱴᱷᱤᱠ ᱜᱮᱭᱟ, ᱢᱤᱫ ᱜᱷᱟᱹᱲᱤ ᱞᱟᱹᱜᱤᱫ ᱟᱪᱪᱷᱟᱧ ᱢᱟᱱᱟᱣ ᱠᱮᱫ ᱛᱟᱢᱟ, ᱚᱞ ᱢᱮᱱᱟᱜ ᱛᱟᱢᱟ, ᱴᱷᱤᱠ ᱜᱮᱭᱟ᱾ ᱟᱪᱪᱷᱟ, ᱴᱷᱤᱠ ᱜᱮᱭᱟ, ᱱᱤᱛᱚᱜ ᱥᱟᱵ ᱠᱟᱜ ᱢᱮ ᱢᱤᱫᱴᱮᱡ ᱯᱟᱹᱜᱽᱞᱤ ᱥᱮ ᱯᱟᱜᱽᱞᱟ, ᱚᱠᱚᱭ ᱫᱚ ᱵᱟᱹᱣᱞᱟᱹ ᱦᱟ ᱵᱟᱹᱣᱞᱤ ᱠᱚ ᱢᱮᱛᱟ ᱠᱚ, ᱩᱱᱠᱩ ᱨᱮ ᱟᱪᱪᱷᱟ ᱱᱚᱣᱟ ᱠᱟᱛᱷᱟᱧ ᱞᱟᱹᱜᱩᱭᱟ ᱤᱧ᱾ ᱱᱤᱛᱚᱜ ᱚᱱᱟ ᱠᱟᱛᱷᱟᱧ ᱞᱟᱹᱜᱩᱭᱟ ᱡᱮ ᱩᱱᱤ ᱢᱤᱫᱴᱮᱡ ᱯᱟᱹᱜᱽᱞᱤ ᱥᱮ ᱯᱟᱜᱽᱞᱟ, ᱩᱱᱤ ᱫᱚ ᱚᱞ ᱦᱚᱸ ᱵᱟᱭ ᱚᱞ ᱯᱟᱲᱦᱟᱣ ᱫᱟᱲᱮᱭᱟᱜᱼᱟ, ᱟᱨ ᱩᱱᱤ ᱥᱟᱵ ᱠᱟᱜ ᱢᱮ ᱜᱩᱝᱲᱤ ᱜᱮᱭᱟ, ᱵᱟᱭ ᱨᱚᱲ ᱫᱟᱲᱮᱭᱟᱜᱼᱟ, ᱵᱟᱭ ᱫᱷᱚᱨᱚᱢ ᱫᱟᱲᱮᱭᱟᱜᱼᱟ᱾ ᱵᱟᱭ ᱫᱷᱚᱨᱚᱢ ᱫᱟᱲᱮᱭᱟᱜᱼᱟ, ᱨᱚᱲ ᱦᱚᱸ ᱵᱟᱭ ᱛᱚᱵᱮ ᱚᱞ ᱦᱚᱸ ᱵᱟᱭ ᱚᱞ ᱫᱟᱲᱮᱭᱟᱜᱼᱟ, ᱫᱷᱚᱨᱚᱢ ᱦᱚᱸ ᱵᱟᱭ ᱫᱷᱚᱨᱚᱢ ᱫᱟᱲᱮᱭᱟᱜᱼᱟ᱾ ᱫᱷᱚᱨᱚᱢ ᱫᱟᱲᱮᱭᱟᱜᱼᱟ, ᱦᱮᱸ᱾ ᱛᱚᱵᱮ ᱫᱚ ᱩᱱᱤ ᱫᱚ ᱱᱚᱣᱟ ᱫᱷᱟᱹᱨᱛᱤ ᱠᱷᱚᱱ ᱫᱚ ᱪᱤᱠᱟᱭᱱᱟ? ᱟᱫ ᱮᱱᱟᱭ᱾ ᱟᱫ ᱮᱱᱟᱭ᱾ ᱩᱱᱤᱭᱟᱜ ᱚᱠᱟ ᱥᱟᱹᱵᱩᱫ ᱰᱚᱠᱩᱢᱮᱱᱴᱥ ᱠᱚ ᱢᱮᱱᱟᱜ ᱛᱟᱭ, ᱚᱱᱟ ᱫᱚ ᱪᱤᱠᱟ ᱢᱟᱹᱣᱛᱟᱹᱭᱮᱱ ᱛᱟᱭᱟ, ᱪᱟᱵᱟᱭᱮᱱ ᱛᱟᱭᱟ? ᱦᱮᱸ, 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 ᱪᱟᱵᱟᱭᱮᱱ ᱛᱟᱭᱟ᱾ ᱥᱮ ᱱᱚᱣᱟ ᱫᱷᱟᱹᱨᱛᱤ ᱠᱷᱚᱱ ᱜᱮ ᱩᱱᱤ ᱫᱚᱭ ᱟᱸᱜᱮᱱ ᱱᱟᱭᱟ? ᱦᱮᱸ, ᱦᱮᱸ᱾ ᱛᱚ ᱚᱱᱟ ᱢᱟ ᱟᱪᱪᱷᱟ ᱦᱩᱭᱱᱟ, ᱟᱨ ᱛᱚᱵᱮ ᱚᱠᱚᱭ ᱨᱚᱲ ᱫᱟᱲᱮᱭᱟᱜ ᱠᱟᱱᱟᱭ, ᱯᱩᱨᱟᱹ ᱦᱩᱫᱤᱥ ᱜᱮᱭᱟᱱ ᱢᱮᱱᱟᱜ ᱛᱟᱭ, ᱩᱱᱤ ᱢᱟ ᱚᱱᱮ ᱫᱷᱚᱨᱚᱢ ᱞᱮᱠᱟᱛᱮ ᱡᱤᱣᱮᱫ ᱢᱮᱱᱟᱭ᱾ ᱦᱮᱸ, ᱦᱮᱸ᱾ ᱩᱱᱤ ᱫᱚ ᱚᱱᱟ ᱫᱷᱚᱨᱚᱢ ᱞᱮᱠᱟᱛᱮ ᱡᱤᱣᱮᱫ ᱢᱮᱱᱟᱭᱟ, ᱩᱱᱤ ᱫᱚ ᱚᱞ ᱪᱤᱠᱤ ᱛᱮ ᱯᱟᱲᱦᱟᱣ ᱦᱚᱸᱭ ᱫᱟᱲᱮᱭᱟᱜᱼᱟ, ᱦᱮᱸ᱾ ᱨᱚᱲ ᱦᱚᱸᱭ ᱫᱟᱲᱮᱭᱟᱜᱼᱟ, ᱚᱱᱟᱛᱮ ᱩᱱᱤ ᱫᱚ ᱫᱷᱚᱨᱚᱢ ᱤᱭᱟᱹᱛᱮ ᱩᱱᱤ ᱡᱤᱣᱮᱫ ᱢᱮᱱᱟᱭᱟ᱾ ᱦᱮᱸ᱾ ᱢᱮᱱᱠᱷᱟᱱ ᱤᱧᱟᱹᱜ ᱠᱟᱛᱷᱟ ᱫᱚ ᱠᱟᱱᱟ, ᱚᱠᱚᱭᱴᱟᱜ ᱜᱩᱝᱲᱤ ᱜᱮ, ᱚᱠᱚᱭᱴᱟᱜ ᱯᱟᱹᱜᱽᱞᱤ ᱜᱮ, ᱚᱠᱚᱭᱴᱟᱜ ᱢᱟᱱᱮ ᱫᱮᱣᱟ ᱥᱮᱵᱟ ᱵᱟᱹᱱᱩᱜ ᱛᱟᱭ, ᱦᱮᱸ᱾ ᱛᱚᱵᱮ ᱩᱱᱤ ᱫᱚ ᱪᱤᱠᱟᱹᱜᱼᱟ? ᱪᱮᱫᱟᱜ ᱟᱢᱟᱜ ᱠᱟᱛᱷᱟ ᱦᱤᱥᱟᱹᱵ ᱛᱮ ᱚᱞ ᱢᱮᱱᱟᱜ ᱛᱟᱭᱟ, ᱫᱷᱚᱨᱚᱢ ᱢᱮᱱᱟᱜ ᱛᱟᱭᱟ, ᱨᱚᱲ ᱢᱮᱱᱟᱜ ᱛᱟᱭᱟ, ᱩᱱᱤ ᱢᱮᱱᱟᱭᱟ᱾ ᱛᱚᱵᱮ ᱩᱱᱤᱭᱟᱜ ᱚᱱᱟ ᱠᱚ ᱵᱟᱹᱱᱩᱜ, ᱛᱚᱵᱮ ᱩᱱᱤ ᱫᱚ ᱱᱤᱛᱚᱜ ᱫᱚ ᱪᱤᱠᱟᱭ? ᱟᱸᱜᱮᱱ ᱱᱟᱭ ᱥᱮ ᱪᱤᱠᱟᱭᱱᱟ? ᱛᱚ ᱩᱱᱤ ᱦᱚᱲ ᱜᱮ ᱥᱟᱵ ᱠᱟᱜ ᱢᱮ ᱚᱱᱠᱟ ᱞᱮᱠᱟ ᱜᱮ ᱚᱠᱚᱭ ᱫᱚᱭ ᱠᱟᱹᱬᱤ ᱜᱮᱭᱟ, ᱢᱟᱱᱮ ᱢᱮᱫ ᱛᱮ ᱵᱟᱭ ᱧᱮᱧᱮᱞᱟ, ᱟᱨ ᱯᱟᱹᱜᱽᱞᱤ ᱜᱮᱭᱟᱭ, ᱟᱨ ᱜᱩᱝᱲᱤ ᱜᱮᱭᱟᱭ᱾ ᱩᱱᱤ ᱢᱤᱫ ᱠᱟᱛᱷᱟ ᱛᱮ ᱢᱮᱱ ᱜᱟᱱᱚᱜᱼᱟ, ᱩᱱᱤ ᱚᱞ ᱦᱚᱸ ᱵᱟᱭ ᱫᱟᱲᱮᱭᱟᱜᱼᱟ, ᱦᱮᱸ᱾ ᱩᱱᱤ ᱨᱚᱲ ᱦᱚᱸ ᱵᱟᱭ ᱫᱟᱲᱮᱭᱟᱜᱼᱟ, ᱩᱱᱤ ᱫᱷᱚᱨᱚᱢ ᱦᱚᱸ ᱵᱟᱭ ᱫᱟᱲᱮᱭᱟᱜᱼᱟ᱾ ᱛᱚᱵᱮ ᱫᱚ ᱩᱱᱤ ᱫᱚ ᱪᱤᱠᱟᱹᱜᱼᱟ? ᱟᱸᱜᱮᱱᱚᱜᱼᱟᱭ ᱥᱮ ᱟᱫᱚᱜᱼᱟᱭ ᱥᱮ ᱪᱤᱠᱟᱹᱜᱼᱟ? ᱢᱟᱥᱮ ᱟᱪᱪᱷᱟ, ᱱᱤᱛᱚᱜ ᱞᱟᱹᱭ ᱢᱮ ᱟᱢ᱾ ᱟᱸᱜᱮᱱᱚᱜᱼᱟᱭ, ᱢᱟᱱᱮ ᱦᱤᱥᱟᱹᱵ ᱞᱮᱠᱟ ᱟᱸᱜᱮᱱᱚᱜ ᱜᱮ ᱡᱟᱹᱨᱩᱲᱟ᱾ ᱛᱚ ᱟᱸᱜᱮᱱᱚᱜ ᱠᱷᱟᱡ ᱫᱚ ᱛᱚᱵᱮ ᱩᱱᱤ ᱫᱚ ᱪᱮᱫᱟᱜ ᱮ ᱧᱮᱞᱚᱜ ᱠᱟᱱᱟ ᱭᱟ ᱱᱤᱛᱚᱜ ᱫᱚ ᱭᱟ? ᱩᱱᱤ ᱫᱚ ᱛᱟᱭᱚᱢ ᱛᱮᱫᱚᱭ ᱢᱮᱱᱟ, ᱚᱱᱟ ᱢᱟᱱᱮ ᱯᱷᱤᱡᱤᱠᱮᱞ ᱥᱮᱫ ᱛᱮᱫᱚ ᱵᱟᱝ᱾ ᱦᱮᱸ, ᱚᱱᱟ ᱫᱚ ᱥᱯᱤᱨᱤᱪᱩᱣᱟᱞᱤ, ᱢᱟᱱᱮ ᱟᱫᱷᱭᱟᱛᱢᱤᱠ ᱥᱮᱫ ᱞᱮᱠᱟᱛᱮ᱾ ᱦᱮᱸ, ᱦᱮᱸ᱾ ᱚᱱᱠᱟ ᱛᱟᱭᱚᱢ ᱛᱮᱫᱚᱭ ᱵᱩᱡᱷᱟᱹᱣ ᱢᱟ᱾ ᱦᱮᱸ, ᱦᱮᱸ᱾ ᱚᱱᱠᱟ ᱛᱟᱭᱚᱢ ᱛᱮᱫᱚ ᱵᱩᱡᱷᱟᱹᱣ ᱢᱟ᱾ ᱛᱚᱵᱮ ᱭᱟ, ᱚᱱᱟ ᱥᱯᱤᱨᱤᱪᱩᱣᱟᱞᱤ ᱥᱮᱫ ᱞᱮᱠᱟᱛᱮ ᱟᱢᱮᱢ ᱢᱮᱱᱮᱫ ᱠᱷᱟᱡ, ᱱᱚᱸᱰᱮ ᱫᱚ ᱛᱚᱵᱮ ᱚᱱᱟ ᱚᱞ ᱟᱨ ᱨᱚᱲ ᱫᱚ ᱪᱮᱫᱟᱜ ᱮᱢ ᱟᱹᱜᱩ ᱠᱮᱫᱟ ᱭᱟ? ᱦᱮᱸ, ᱦᱮᱸ, ᱦᱮᱸ᱾ ᱦᱮᱸ? ᱚᱞ ᱟᱨ ᱨᱚᱲ ᱫᱚ ᱪᱮᱫᱟᱜ ᱮᱢ ᱟᱹᱜᱩ ᱠᱮᱫᱟ ᱱᱚᱸᱰᱮ ᱱᱚᱣᱟ ᱫᱷᱚᱨᱚᱢ ᱨᱮ? ᱦᱮᱸ᱾ ᱵᱟᱭ ᱫᱷᱚᱨᱚᱢᱮᱫ ᱠᱟᱱ, ᱵᱟᱭ ᱨᱚᱲ ᱫᱟᱲᱮᱜ ᱠᱟᱱ᱾ ᱩᱱᱤ ᱛᱚᱵᱮ ᱠᱚ ᱱᱤᱛᱚᱜ ᱠᱚ ᱟᱡ ᱜᱚᱜᱚ ᱟᱡ ᱵᱟᱵᱟ ᱠᱚ ᱠᱩᱞᱤ ᱞᱮᱠᱚ ᱠᱷᱟᱡ ᱡᱮ, "ᱟᱯᱮ ᱢᱟ ᱱᱚᱣᱟ ᱫᱷᱚᱨᱚᱢ ᱨᱮ ᱢᱮᱱᱟᱜ ᱯᱮ, ᱟᱯᱮ ᱨᱮᱱ ᱜᱤᱫᱽᱨᱟᱹ ᱫᱚ ᱪᱮᱫ ᱫᱷᱚᱨᱚᱢ ᱨᱮ ᱢᱮᱱᱟᱭᱟ?" ᱦᱮᱸ᱾ ᱛᱚ ᱩᱱᱠᱩ ᱠᱚ ᱢᱮᱱᱟ, "ᱟᱞᱮ ᱵᱤᱫᱤ ᱫᱷᱚᱨᱚᱢ ᱨᱮ ᱥᱮ ᱥᱟᱨᱱᱟ ᱫᱷᱚᱨᱚᱢ ᱨᱮ ᱢᱮᱱᱟᱜ ᱞᱮᱭᱟ, ᱟᱞᱮ ᱨᱮᱱ ᱜᱤᱫᱽᱨᱟᱹ ᱦᱚᱸ ᱚᱱᱟ ᱫᱷᱚᱨᱚᱢ ᱨᱮᱜᱮ ᱢᱮᱱᱟᱭᱟ᱾" ᱟᱨᱦᱚᱸ ᱚᱱᱠᱟ ᱞᱮᱠᱟ ᱜᱮ ᱟᱨᱦᱚᱸ ᱢᱮᱱᱟᱜ ᱠᱚ ᱱᱤᱛᱚᱜ, ᱚᱠᱚᱭ ᱵᱟᱠᱚ ᱫᱷᱚᱨᱚᱢᱮᱫ ᱠᱟᱱ᱾ ᱛᱚᱵᱮ ᱩᱱᱠᱩ ᱦᱚᱸ ᱢᱟ ᱚᱱᱟ ᱫᱷᱚᱨᱚᱢ ᱨᱮᱜᱮ ᱠᱚ ᱞᱮᱠᱷᱟᱜ ᱠᱟᱱ᱾ ᱟᱨᱮ, ᱥᱮᱨᱮᱧ ᱦᱤᱥᱟᱹᱵ ᱛᱮ ᱚᱠᱟᱴᱟᱜ ᱵᱟᱝ ᱦᱩᱭᱩᱜᱼᱟ, ᱛᱚ ᱚᱱᱟ ᱫᱚ ᱟᱨᱦᱚᱸ ᱪᱮᱫᱟᱜ ᱮᱢ ᱞᱟᱫᱮ ᱟᱠᱚ ᱠᱟᱱᱟ ᱦᱚᱲ ᱫᱚ ᱭᱟ? ᱚᱱᱟ ᱠᱚ ᱵᱟᱹᱱᱩᱜ ᱛᱟᱭ ᱦᱚᱲ ᱫᱚ ᱢᱟᱱᱮ ᱟᱡ ᱦᱚᱸᱭ ᱟᱫᱚᱜᱼᱟ᱾ ᱦᱮᱸ, ᱟᱡ ᱢᱟ ᱢᱮᱱᱟᱭ ᱜᱮ, ᱟᱨᱦᱚᱸ ᱚᱱᱟ ᱫᱷᱚᱨᱚᱢ ᱚᱠᱚᱭ ᱠᱚ ᱢᱟᱱᱟᱣᱮᱫ ᱠᱟᱱ ᱜᱚᱜᱚ ᱵᱟᱵᱟ ᱦᱚᱲ, ᱩᱱᱠᱩ ᱠᱚ ᱠᱩᱞᱤ ᱞᱮᱠᱚ ᱠᱷᱟᱡ ᱡᱮ ᱟᱞᱮ ᱫᱚ ᱵᱤᱫᱤᱱ ᱫᱷᱚᱨᱚᱢ ᱨᱮ ᱢᱮᱱᱟᱜ ᱞᱮᱭᱟ, ᱚᱱᱟ ᱠᱚ ᱞᱟᱹᱭᱟ᱾ ᱛᱚᱵᱮ ᱩᱱᱠᱩ ᱟᱨᱦᱚᱸ ᱠᱚ ᱠᱩᱞᱤ ᱞᱮᱠᱚ ᱠᱷᱟᱡ, "ᱱᱩᱭ ᱜᱤᱫᱽᱨᱟᱹ ᱫᱚ ᱟᱯᱮ ᱫᱚ ᱪᱮᱫ ᱫᱷᱚᱨᱚᱢ ᱨᱮ ᱢᱮᱱᱟᱭ ᱛᱟᱯᱮᱭᱟ?" ᱩᱱᱠᱩ ᱠᱚ ᱢᱮᱱᱟ, ᱜᱚᱜᱚ ᱵᱟᱵᱟ ᱦᱚᱲ, "ᱟᱞᱮ ᱚᱠᱟᱴᱟᱜ ᱫᱷᱚᱨᱚᱢ ᱨᱮ ᱢᱮᱱᱟᱜ ᱞᱮᱭᱟ, ᱱᱩᱭ ᱦᱚᱸ ᱚᱱᱟ ᱫᱷᱚᱨᱚᱢ ᱨᱮᱜᱮ᱾" ᱚᱱᱟ ᱫᱷᱚᱨᱚᱢ ᱨᱮᱜᱮ᱾ ᱦᱮᱸ, ᱛᱚᱵᱮ ᱟᱨ ᱟᱢᱟᱜ ᱥᱮᱨᱮᱧ ᱦᱤᱥᱟᱹᱵ ᱛᱮ ᱱᱩᱭ ᱢᱟ ᱟᱸᱜᱮᱱᱚᱜ ᱡᱟᱹᱨᱩᱲ᱾ ᱦᱮᱸ᱾ ᱱᱩᱭ ᱢᱟ ᱚᱱᱟ ᱫᱷᱚᱨᱚᱢ ᱨᱮᱜᱮ ᱞᱮᱠᱷᱟᱜ ᱠᱟᱱ, ᱛᱚᱵᱮ ᱱᱩᱭ ᱫᱚ ᱪᱤᱠᱟᱛᱮ ᱟᱫ ᱮᱱᱟ? ᱟᱡ ᱜᱚᱜᱚ ᱟᱡ ᱵᱟᱵᱟ ᱫᱷᱚᱨᱚᱢ ᱨᱮᱜᱮ ᱱᱩᱭ ᱦᱚᱸ ᱞᱮᱠᱷᱟ ᱥᱮᱞᱮᱫᱚᱜ ᱠᱟᱱ ᱜᱮᱭᱟ᱾ ᱟᱨ ᱱᱤᱛᱚᱜ ᱟᱵᱚ ᱤᱥᱟᱹᱭ ᱦᱚᱲ ᱥᱮᱫ ᱠᱚ ᱪᱟᱯᱟᱫ ᱫᱟ ᱱᱚᱣᱟ ᱥᱮᱨᱮᱧ᱾ ᱟᱵᱚᱣᱟᱜ ᱛᱩᱞᱩᱡ ᱛᱷᱚᱲᱟ ᱦᱚᱸ ᱵᱟᱝ ᱡᱩᱨᱤᱜ ᱠᱟᱱᱟ, ᱛᱚ ᱟᱵᱚ ᱥᱮᱫ ᱫᱚ ᱪᱮᱫᱟᱜ ᱠᱚ ᱪᱟᱯᱟᱫ ᱮᱫ ᱠᱟᱱᱟ? ᱧᱮᱞ ᱟᱵᱚᱱ ᱟᱵᱚ ᱤᱥᱟᱹᱭ ᱦᱟᱭᱮᱥᱴ, ᱢᱟᱱᱮ ᱚᱱᱠᱟ ᱚᱞᱚᱜ ᱯᱟᱲᱦᱟᱜ ᱦᱚᱲ ᱜᱮ ᱡᱟᱹᱥᱛᱤ ᱢᱮᱱᱟᱜ ᱵᱚᱱᱟ᱾ ᱪᱮᱫ ᱞᱮᱠᱟᱛᱮ ᱢᱟᱱᱮ ᱛᱚᱵᱮ ᱟᱢ ᱡᱩᱫᱤ ᱡᱤᱥᱩ ᱢᱟᱹᱥᱤᱢ ᱵᱟᱲᱟᱭ ᱠᱮᱫᱮ, ᱦᱮᱸ᱾ ᱟᱢ ᱫᱚ ᱞᱮᱞᱦᱟ ᱟᱨ ᱵᱮᱵᱩᱡᱽ ᱫᱚ ᱵᱟᱝ ᱛᱟᱦᱮᱸ ᱥᱟᱱᱟ ᱢᱮᱭᱟ᱾ ᱵᱟᱝ ᱛᱟᱦᱮᱸ ᱥᱟᱱᱟ ᱢᱮᱭᱟ᱾ ᱦᱳᱭ, ᱚᱱᱟ ᱪᱮᱫ ᱡᱤᱥᱩ ᱢᱟᱹᱥᱤ ᱢᱮᱱ ᱠᱟᱫᱟ? ᱫᱮᱞᱟ ᱟᱯᱮ ᱡᱚᱛᱚ ᱞᱟᱸᱜᱟ ᱟᱨ ᱵᱚᱡᱷᱟ ᱛᱮ ᱛᱮᱱ ᱟᱠᱟᱱ ᱠᱚ ᱤᱧ ᱴᱷᱮᱱ ᱦᱤᱡᱩᱜ ᱯᱮ᱾ ᱤᱧᱟᱹᱜ ᱟᱨᱟᱲ ᱜᱚᱜ ᱯᱮ ᱟᱨ ᱤᱧ ᱟᱯᱮᱧ ᱪᱮᱫ ᱟᱯᱮᱭᱟ᱾ ᱤᱧ ᱟᱯᱮᱧ ᱪᱮᱫ ᱟᱯᱮᱭᱟ, ᱪᱟᱦᱮ ᱚᱱᱟ ᱫᱚ ᱡᱟᱦᱟᱸ ᱞᱮᱠᱟᱱᱟᱜ ᱜᱮ ᱦᱩᱭᱩᱜ᱾ ᱦᱮᱸ, ᱦᱮᱸ᱾ ᱪᱟᱦᱮ ᱚᱞᱚᱜ ᱯᱟᱲᱦᱟᱜ ᱦᱩᱭᱩᱜ, ᱪᱟᱦᱮ ᱫᱮᱣᱟ ᱥᱮᱵᱟ ᱦᱩᱭᱩᱜ, ᱪᱟᱦᱮ ᱥᱤᱠᱷᱱᱟᱹᱛ, ᱡᱟᱦᱟᱸ ᱞᱮᱠᱟᱱᱟᱜ ᱜᱮ ᱦᱩᱭᱩᱜ᱾ ᱦᱮᱸ᱾ ᱢᱮᱱᱠᱷᱟᱱ ᱢᱤᱫᱴᱮᱡ ᱠᱟᱛᱷᱟ, ᱡᱮ ᱵᱟᱹᱲᱤᱡᱟᱜ ᱫᱚ ᱵᱟᱝ ᱪᱟᱞᱟᱜᱼᱟ᱾ ᱤᱱᱟᱹ ᱪᱷᱟᱰᱟ ᱡᱚᱛᱚᱧ ᱪᱮᱫ ᱟᱯᱮᱭᱟ᱾ ᱦᱮᱸ, ᱦᱮᱸ᱾ ᱟᱨ ᱧᱮᱞ ᱢᱮ, ᱤᱥᱟᱹᱭ ᱦᱚᱲ ᱚᱞᱚᱜ ᱯᱟᱲᱦᱟᱜ ᱵᱟᱭ ᱵᱟᱲᱟᱭ ᱨᱮᱦᱚᱸ ᱵᱟᱹᱲᱤᱡ ᱠᱟᱹᱢᱤ ᱛᱮᱫᱚ ᱵᱟᱭ ᱞᱟᱦᱟᱜᱼᱟ ᱩᱱᱤ ᱫᱚ᱾ ᱛᱚᱵᱮ ᱮᱱ ᱨᱮᱦᱚᱸ ᱡᱟᱦᱟᱱᱟᱜ ᱥᱤᱠᱷᱱᱟᱹᱛ ᱵᱟᱝ ᱤᱥᱚᱨ ᱵᱟ ᱫᱚ ᱮᱢᱟᱣᱟᱠᱚ ᱠᱟᱱ ᱜᱮᱭᱟ᱾ ᱛᱚ ᱚᱱᱟ ᱡᱟᱭᱜᱟ ᱨᱮ ᱤᱥᱟᱹᱭ ᱦᱚᱲ ᱫᱚ ᱪᱤᱠᱟᱛᱮ ᱞᱮᱞᱦᱟ ᱫᱚᱠᱚ ᱛᱟᱦᱮᱸ ᱫᱟᱲᱮ ᱠᱚᱜᱼᱟ? ᱟᱨ ᱟᱢ ᱦᱚᱸ ᱧᱮᱞ ᱢᱮ, ᱥᱮ ᱡᱚᱛᱚ ᱦᱚᱲ ᱵᱚᱱ ᱧᱮᱞ ᱢᱟ, ᱱᱤᱛᱚᱜ ᱵᱩᱡᱷᱟᱹᱣ ᱠᱟᱜ ᱢᱮ, ᱚᱠᱚᱭ ᱱᱤᱛᱚᱜ ᱱᱚᱣᱟ ᱨᱮᱠᱚ ᱦᱤᱡᱩᱜ ᱠᱟᱱ, ᱯᱩᱨᱟᱹ ᱠᱚ ᱜᱮᱭᱟᱱᱚᱜ ᱠᱟᱱᱟ, ᱟᱹᱠᱤᱞᱚᱜ ᱠᱟᱱᱟ ᱠᱚ᱾ ᱜᱮᱭᱟᱱᱚᱜ ᱠᱟᱱᱟ ᱠᱚ᱾ ᱪᱮᱫᱟᱜ ᱱᱚᱣᱟ ᱠᱟᱛᱷᱟ ᱵᱮᱱ ᱢᱮᱱ ᱮᱫᱟ? ᱯᱨᱚᱵᱷᱩ ᱵᱚᱛᱚᱨ ᱜᱮ ᱟᱹᱠᱤᱞ ᱨᱮᱭᱟᱜ ᱮᱛᱚᱦᱚᱵ ᱠᱟᱱᱟ᱾ ᱵᱚᱛᱚᱨ ᱨᱮᱭᱟᱜ ᱢᱟᱱᱮ ᱫᱚ ᱪᱮᱫ ᱠᱟᱱᱟ? ᱢᱟᱱᱚᱛ ᱮᱢ ᱢᱟᱱᱚᱛ᱾ ᱦᱮᱸ᱾ ᱤᱥᱥᱚᱨ ᱵᱟᱵᱟ ᱢᱮᱱᱟᱭᱟ ᱤᱧ ᱨᱮᱱ ᱥᱤᱥᱤᱨᱡᱟᱹᱣᱤᱡ, ᱦᱮᱸ᱾ ᱩᱱᱤ ᱵᱟᱹᱲᱤᱡ ᱵᱟᱭ ᱠᱩᱥᱤᱜᱼᱟ, ᱤᱧ ᱫᱚ ᱵᱟᱹᱲᱤᱡ ᱫᱚ ᱵᱟᱹᱧ ᱠᱩᱥᱤᱭᱟᱜᱼᱟ ᱤᱧ ᱦᱚᱸ᱾ ᱠᱩᱥᱤᱭᱟᱜᱼᱟ, ᱦᱮᱸ᱾ ᱛᱚᱵᱮ ᱚᱸᱰᱮ ᱜᱮ ᱢᱟ ᱯᱩᱨᱟᱹ ᱤᱥᱚᱨ ᱵᱟ ᱟᱹᱠᱤᱞᱮ ᱧᱟᱢᱮᱫ ᱠᱟᱱ᱾ ᱪᱤᱠᱟᱛᱮ ᱢᱤᱫ ᱦᱚᱲ ᱵᱟᱭ ᱟᱹᱠᱤᱞᱚᱜᱼᱟ? ᱡᱟᱹᱨᱩᱲᱮ ᱟᱹᱠᱤᱞᱚᱜᱼᱟ᱾ ᱛᱚ ᱟᱵᱚ ᱫᱚ ᱪᱮᱫ ᱞᱮᱠᱟᱛᱮ ᱚᱞ ᱵᱚᱱ ᱟᱫ ᱫᱟ, ᱨᱚᱲ ᱵᱚᱱ ᱟᱫ ᱫᱟ, ᱫᱷᱚᱨᱚᱢ ᱵᱚᱱ ᱟᱫ ᱫᱟ? ᱩᱱᱠᱩ ᱫᱚ ᱪᱮᱫ, ᱟᱢ ᱡᱩᱫᱤᱢ ᱚᱞᱟ ᱛᱚ ᱪᱤᱠᱤ ᱛᱮ ᱚᱞ ᱢᱮ, ᱟᱢ ᱡᱩᱫᱤᱢ ᱨᱚᱲᱟ ᱚᱱᱮ ᱡᱚᱦᱟᱨ ᱢᱟᱨᱟᱝ ᱵᱩᱨᱩ ᱟᱨ ᱪᱮᱫ ᱪᱮᱫ ᱠᱚ ᱚᱱᱟ ᱨᱚᱲ ᱢᱮ᱾ ᱦᱮᱸ, ᱟᱢ ᱡᱩᱫᱤᱢ ᱫᱷᱚᱨᱚᱢᱟ ᱛᱚᱵᱮ ᱟᱢ ᱵᱮᱫᱤᱱ ᱫᱷᱚᱨᱚᱢ ᱞᱮᱠᱟ ᱥᱟᱨᱱᱟ ᱫᱷᱚᱨᱚᱢ, ᱥᱟᱹᱨᱤ ᱫᱷᱚᱨᱚᱢ, ᱵᱮᱫᱤᱱ ᱫᱷᱚᱨᱚᱢ, ᱤᱱᱟᱹ ᱠᱚ ᱫᱷᱚᱨᱚᱢ ᱢᱮ, ᱛᱚᱵᱮ ᱟᱢᱮᱢ ᱛᱟᱦᱮᱱᱟ᱾ ᱦᱮᱸ᱾ ᱩᱱᱠᱩᱣᱟᱜ ᱢᱮᱱ ᱨᱮᱭᱟᱜ ᱢᱟᱱᱮ ᱫᱚ ᱱᱚᱣᱟ ᱠᱟᱱᱟ᱾ ᱚᱱᱟ ᱠᱟᱱᱟ᱾ ᱦᱳᱭ, ᱟᱢ ᱡᱩᱫᱤ ᱚᱱᱟ ᱠᱚ ᱪᱷᱟᱰᱟ ᱠᱟᱛᱮ ᱡᱟᱦᱟᱱᱟᱜ ᱮᱢ ᱪᱤᱠᱟᱹᱭᱟ, ᱛᱚᱵᱮ ᱟᱢ ᱫᱚ ᱵᱟᱹᱱᱩᱜ ᱢᱮᱭᱟ᱾ ᱦᱳᱭ, ᱮᱱᱟᱝ ᱨᱮᱞᱟᱝ ᱨᱚᱲ ᱠᱮᱫ ᱞᱮᱠᱟ, ᱩᱱᱤ ᱫᱟᱱᱤᱭᱮᱞ ᱱᱟᱵᱤᱭᱟᱜ ᱨᱮ ᱞᱮᱠᱟ᱾ ᱚᱱᱮᱧ ᱢᱮᱱ ᱠᱮᱫ, ᱢᱤᱫᱴᱮᱡ ᱨᱮ ᱡᱩᱫᱤ ᱟᱢᱮᱢ ᱨᱟᱹᱡᱤᱭᱮᱱ, ᱛᱚ ᱟᱢ ᱢᱩᱪᱟᱹᱫ ᱦᱟᱹᱵᱤᱡ ᱟᱢᱮ ᱨᱟᱹᱡᱤ ᱦᱚᱪᱚ ᱢᱮᱭᱟ᱾ ᱯᱩᱨᱟᱹ ᱢᱟᱱᱮ ᱟᱢ ᱤᱥᱟᱹᱭ, ᱢᱟᱱᱮ ᱵᱮᱫᱤᱱ ᱛᱮ ᱟᱢᱮ ᱯᱷᱮᱨᱟᱣ ᱢᱮᱭᱟ᱾ ᱦᱮᱸ, ᱦᱮᱸ᱾ ᱤᱥᱚᱨ ᱫᱮᱵᱟ ᱥᱮᱵᱟ ᱦᱚᱲ ᱟᱢ ᱵᱚᱸᱜᱟ ᱫᱮᱵᱟ ᱥᱮᱵᱟ ᱛᱮ ᱟᱢᱮ ᱯᱷᱮᱨᱟᱣ ᱢᱮᱭᱟ᱾ ᱛᱚ ᱱᱤᱛᱚᱜ ᱦᱚᱸ ᱚᱱᱠᱟ ᱜᱮ ᱧᱮᱞᱚᱜ ᱠᱟᱱᱟ, ᱱᱤᱛᱚᱜ ᱡᱟᱭᱜᱟ ᱡᱟᱭᱜᱟ ᱛᱮ ᱟᱨᱦᱚᱸ ᱠᱚ ᱨᱩᱣᱟᱹᱲᱚᱜ ᱠᱟᱱᱟ ᱠᱚ ᱵᱟᱝ ᱤᱥᱟᱹᱭ ᱠᱷᱚᱱ᱾ ᱨᱩᱣᱟᱹᱲᱚᱜ ᱟᱠᱚ ᱛᱷᱚᱨ, ᱚᱱᱮ ᱩᱱᱠᱩᱣᱟᱜ ᱵᱟᱰᱟᱭ ᱵᱟᱹᱱᱩᱜᱼᱟ᱾ ᱵᱟᱰᱟᱭ ᱵᱟᱹᱱᱩᱜᱼᱟ᱾ ᱦᱮᱸ? ᱵᱟᱰᱟᱭ ᱵᱟᱹᱱᱩᱜᱼᱟ᱾ ᱟᱨ ᱵᱟᱰᱟᱭ ᱵᱟᱝ ᱛᱟᱦᱮᱱ ᱠᱷᱟᱡ ᱟᱢ ᱫᱚᱢ ᱨᱩᱣᱟᱹᱲᱚᱜ ᱜᱮᱭᱟ᱾ ᱦᱮᱸ᱾ ᱟᱨ ᱚᱠᱚᱭ ᱠᱚᱠᱚ ᱨᱩᱣᱟᱹᱲᱚᱜᱼᱟ, ᱚᱱᱟ ᱢᱟ ᱞᱟᱦᱟ ᱨᱮᱜᱮᱭ ᱢᱮᱱ ᱟᱠᱟᱫ ᱡᱤᱥᱩ ᱢᱟᱹᱥᱤ ᱢᱟ, ᱦᱮᱸ᱾ ᱡᱮ ᱤᱛᱟᱹ ᱮᱨᱚᱜ ᱤᱡ ᱫᱚ ᱤᱛᱟᱹᱭ ᱮᱨ ᱠᱮᱫᱟ, ᱟᱫᱚᱢ ᱫᱚ ᱫᱷᱤᱨᱤ ᱨᱮ, ᱟᱫᱚᱢ ᱫᱚ ᱤᱭᱟᱹ ᱨᱮ, ᱚᱱᱟ ᱯᱤᱸᱰᱷᱟᱹ ᱟᱲᱮ ᱨᱮ, ᱡᱟᱹᱱᱩᱢ ᱡᱷᱟᱹᱣᱟᱹ ᱠᱚᱨᱮ᱾ ᱟᱫᱚᱢ ᱫᱚ ᱡᱟᱹᱱᱩᱢ ᱡᱷᱟᱹᱣᱟᱹ ᱨᱮ, ᱟᱫᱚᱢ ᱫᱚ ᱵᱩᱜᱤ ᱦᱟᱥᱟ ᱨᱮ᱾ ᱥᱤᱵᱤᱞ ᱦᱟᱥᱟ ᱨᱮ, ᱦᱮᱸ ᱥᱮ ᱵᱟᱝ? ᱦᱮᱸ᱾ ᱛᱚᱵᱮ ᱱᱚᱰᱮ ᱵᱩᱡᱷᱟᱹᱣ ᱢᱮ, ᱚᱠᱚᱭ ᱠᱚ ᱤᱥᱟᱹᱭ ᱠᱚ ᱧᱩᱢᱩᱜ ᱠᱟᱱ, ᱩᱱᱠᱩ ᱯᱩᱱ ᱞᱮᱠᱟᱱ ᱤᱥᱟᱹᱭ ᱢᱮᱱᱟᱜ ᱠᱚᱣᱟ᱾ ᱦᱮᱸ, ᱦᱮᱸ᱾ ᱛᱚᱵᱮ ᱱᱩᱠᱩ ᱯᱮ ᱞᱮᱠᱟᱱ ᱤᱥᱟᱹᱭ ᱫᱚ ᱢᱤᱫᱴᱮᱱ ᱦᱚᱸ ᱵᱟᱠᱚ ᱴᱤᱠᱟᱹᱜᱼᱟ, ᱮᱠᱮᱱ ᱢᱤᱫ ᱞᱮᱠᱟᱱ ᱤᱥᱟᱹᱭ ᱜᱮᱠᱚ ᱴᱤᱠᱟᱹᱜᱼᱟ, ᱚᱠᱟᱴᱟᱜ ᱫᱚ ᱢᱩᱪᱟᱹᱫ ᱨᱮ ᱢᱮᱱ ᱠᱟᱜ᱾ ᱚᱱᱟᱭ ᱢᱮᱱ ᱠᱟᱜ, ᱥᱤᱵᱤᱞ ᱦᱟᱥᱟ ᱥᱮ ᱵᱩᱜᱤ ᱦᱟᱥᱟ ᱨᱮ᱾ ᱦᱳᱭ᱾ ᱯᱩᱱ ᱵᱷᱟᱜᱽ ᱨᱮᱱ ᱯᱮ ᱵᱷᱟᱜᱽ ᱜᱮᱠᱚ ᱛᱟᱭᱚᱢᱚᱜᱼᱟ ᱟᱨ ᱢᱤᱫ ᱵᱷᱟᱜᱽ ᱜᱮ ᱴᱤᱠᱟᱹᱣ ᱠᱚ ᱛᱟᱦᱮᱱᱟ᱾ ᱴᱤᱠᱟᱹᱣ ᱠᱚ ᱛᱟᱦᱮᱱᱟ᱾ ᱟᱨ ᱱᱤᱛᱚᱜ ᱚᱱᱟ ᱧᱮᱞᱚᱜ ᱠᱟᱱᱟ᱾ ᱧᱮᱞᱚᱜ ᱠᱟᱱᱟ᱾ ᱡᱟ ᱠᱚ ᱛᱟᱭᱚᱢᱚᱜ ᱠᱟᱱ, ᱮᱠᱮᱱ ᱫᱷᱟᱹᱨᱛᱤ ᱞᱟᱹᱜᱤᱫ ᱛᱮᱜᱮ ᱛᱟᱭᱚᱢᱚᱜ ᱠᱟᱱᱟ᱾ ᱢᱟ ᱧᱮᱞ ᱢᱮ᱾ ᱦᱮᱸ, ᱦᱮᱸ, ᱦᱮᱸ᱾ ᱫᱷᱟᱹᱨᱛᱤ ᱞᱟᱹᱜᱤᱫ ᱛᱮ, ᱪᱟᱦᱮ ᱚᱱᱟ ᱫᱚ ᱥᱤᱠᱷᱱᱟᱹᱛ ᱦᱩᱭᱩᱜ, ᱪᱟᱦᱮ ᱧᱩ ᱡᱚᱢ ᱦᱩᱭᱩᱜ, ᱪᱟᱦᱮ ᱫᱷᱚᱨᱚᱢ ᱦᱩᱭᱩᱜ, ᱦᱮᱸ᱾ ᱡᱚᱛᱚ ᱫᱷᱟᱹᱨᱛᱤ ᱨᱮᱭᱟᱜ ᱞᱟᱹᱜᱤᱫ ᱜᱮ ᱩᱱᱠᱩ ᱠᱚ ᱯᱟᱹᱪᱷᱞᱟᱹᱜ ᱠᱟᱱᱟ᱾ ᱥᱮ ᱠᱚ ᱨᱩᱣᱟᱹᱲᱚᱜ ᱠᱟᱱᱟ᱾ ᱛᱚ ᱚᱠᱚᱭ ᱢᱤᱫ ᱦᱤᱸᱥ ᱨᱮᱱ ᱠᱟᱱᱟ ᱠᱚ, ᱩᱱᱠᱩ ᱫᱚ ᱚᱠᱟ ᱥᱮᱫ ᱞᱮᱠᱟ ᱴᱤᱠᱟᱹᱣ ᱠᱚ ᱛᱟᱦᱮᱱᱟ᱾ ᱦᱮᱸ, ᱴᱤᱠᱟᱹᱣ ᱠᱚ ᱛᱟᱦᱮᱱᱟ᱾ ᱟᱨ ᱚᱠᱚᱭ ᱴᱤᱠᱟᱹᱣ ᱠᱚ ᱛᱟᱦᱮᱱᱟ᱾ ᱪᱮᱫᱟᱜ ᱡᱮ ᱚᱱᱟ ᱵᱩᱜᱤ ᱦᱟᱥᱟ ᱨᱮ ᱧᱩᱨ ᱠᱟᱱᱟ ᱵᱟᱝ, ᱚᱸᱰᱮ ᱫᱚ ᱡᱟᱹᱱᱩᱢ ᱦᱚᱸ ᱵᱟᱹᱱᱩᱜᱼᱟ, ᱚᱸᱰᱮ ᱫᱚ ᱫᱷᱤᱨᱤ ᱦᱚᱸ ᱵᱟᱹᱱᱩᱜᱼᱟ, ᱟᱨ ᱚᱸᱰᱮ ᱫᱚ ᱪᱮᱬᱮ ᱦᱚᱸ ᱵᱟᱠᱚ ᱟᱹᱛᱠᱤᱨ ᱫᱟᱲᱮᱭᱟᱜᱼᱟ᱾ ᱪᱮᱫᱟᱜ? ᱚᱱᱟ ᱫᱚ ᱦᱟᱥᱟ ᱛᱮ ᱛᱮᱱ ᱮᱱᱟ᱾ ᱟᱨ ᱚᱸᱰᱮ ᱠᱷᱚᱡ ᱜᱮ ᱚᱱᱟ ᱫᱚ ᱚᱢᱚᱱᱚᱜᱼᱟ, ᱜᱮᱞᱮ ᱵᱤᱞᱤᱜᱼᱟ᱾ ᱟᱨ ᱚᱸᱰᱮ ᱠᱷᱚᱡ ᱜᱮ ᱚᱱᱟ ᱫᱚ ᱦᱟᱡᱟᱨ ᱫᱚᱵᱚᱲ ᱯᱷᱚᱥᱚᱞ ᱦᱩᱭᱩᱜᱼᱟ᱾ ᱟᱨᱦᱚᱸ ᱥᱟᱸᱜᱮᱜᱼᱟ ᱚᱸᱰᱮ ᱠᱷᱚᱡ ᱜᱮ᱾ ᱢᱮᱱᱠᱷᱟᱱ ᱫᱷᱤᱨᱤ ᱨᱮ ᱛᱟᱦᱮᱸ ᱠᱟᱛᱮ ᱚᱱᱠᱟ ᱵᱟᱝ ᱦᱩᱭᱩᱜᱼᱟ᱾ ᱦᱮᱸ, ᱦᱮᱸ᱾ ᱟᱨ ᱪᱮᱬᱮ ᱠᱚ ᱟᱹᱛᱠᱤᱨ ᱞᱮᱠᱷᱟᱱ ᱚᱱᱠᱟ ᱵᱟᱝ ᱦᱩᱭᱩᱜᱼᱟ᱾ ᱦᱩᱭᱩᱜᱼᱟ᱾ ᱡᱟᱹᱱᱩᱢ ᱡᱷᱟᱹᱣᱟᱹ ᱨᱮ ᱛᱟᱦᱮᱸ ᱠᱟᱛᱮ ᱚᱱᱠᱟ ᱵᱟᱝ ᱦᱩᱭᱩᱜᱼᱟ᱾ ᱦᱮᱸ᱾ ᱛᱚᱵᱮ ᱠᱟᱡᱮ ᱛᱮᱜᱮ ᱱᱚᱣᱟ ᱫᱚ ᱡᱚᱛᱚ ᱢᱚᱨᱚᱫ ᱪᱟᱵᱟᱜᱼᱟ᱾ ᱦᱮᱸ᱾ ᱚᱠᱚᱭ ᱡᱤᱥᱩ ᱢᱟᱹᱥᱤ ᱢᱤᱫ ᱵᱟᱨ ᱫᱤᱱ ᱠᱚ ᱵᱟᱰᱟᱭ ᱠᱮᱫᱮᱭᱟ ᱠᱚ, ᱦᱟᱱᱮ ᱪᱮᱬᱮ ᱞᱮᱠᱟ ᱦᱟᱱᱮ ᱦᱮᱡ ᱮᱱᱟ ᱥᱟᱭᱛᱟᱱ ᱫᱚ, ᱟᱨᱮ ᱞᱟᱹᱭᱟᱫ ᱠᱚᱣᱟ, "ᱦᱮᱸ, ᱟᱵᱚᱣᱟᱜ ᱫᱷᱚᱨᱚᱢ ᱠᱟᱱᱟ, ᱟᱵᱚᱣᱟᱜ ᱪᱮᱫ ᱠᱟᱱᱟ, ᱟᱵᱚᱣᱟᱜ ᱠᱟᱱᱟ, ᱟᱵᱚᱣᱟᱜ ᱠᱟᱱᱟ, ᱟᱯᱮ ᱫᱚ ᱮᱴᱟᱜ ᱯᱮ ᱪᱟᱞᱟᱜ ᱠᱟᱱᱟ᱾" ᱩᱱᱠᱩ ᱠᱚ ᱢᱮᱱᱟ, "ᱥᱟᱹᱨᱤ ᱜᱮ ᱛᱚ, ᱫᱮᱞᱟ ᱛᱚᱵᱮ ᱵᱚ ᱨᱩᱣᱟᱹᱲ ᱞᱮᱱ ᱜᱮ", ᱚᱱᱮ ᱠᱚ ᱨᱩᱣᱟᱹᱲ ᱮᱱᱟ᱾ ᱢᱮᱱᱠᱷᱟᱱ ᱱᱚᱰᱮ ᱚᱠᱚᱭᱴᱟᱜ ᱢᱤᱫ ᱵᱷᱟᱜᱽ ᱢᱮᱱᱟᱜ ᱠᱚ, ᱩᱱᱠᱩ ᱫᱚᱠᱚ ᱢᱮᱱᱟ, "ᱤᱧ ᱚᱠᱚᱭᱮ ᱵᱮᱱᱟᱣ ᱠᱟᱫᱤᱧᱟ? ᱤᱥᱚᱨᱮ ᱵᱮᱱᱟᱣ ᱠᱟᱫᱤᱧᱟ, ᱤᱧ ᱚᱠᱚᱭᱮ ᱡᱚᱜᱟᱣ ᱡᱚᱛᱚᱱ ᱫᱤᱧᱟ? ᱩᱱᱤ ᱜᱮ ᱚᱠᱚᱭ ᱫᱤᱱᱟᱹᱢ ᱫᱤᱱ ᱨᱮᱭᱟᱜ ᱪᱮᱫ ᱡᱚᱛᱚᱣᱟᱜ ᱮ ᱡᱩᱲᱟᱹᱣᱟᱹᱧ ᱠᱟᱱᱟ, ᱩᱱᱤ ᱜᱮ᱾ ᱛᱚᱵᱮ ᱩᱱᱤ ᱵᱟᱝ ᱠᱟᱛᱮ ᱤᱧ ᱫᱚ ᱚᱠᱟᱛᱤᱧ ᱪᱟᱞᱟᱜᱼᱟ? ᱚᱠᱚᱭᱤᱧ ᱰᱚᱵᱚᱜ ᱟᱭᱟ? ᱚᱠᱚᱭ ᱦᱚᱸ ᱵᱟᱹᱧ ᱰᱚᱵᱚᱜ ᱟᱠᱚᱣᱟ, ᱩᱱᱤ ᱜᱤᱧ ᱰᱚᱵᱚᱜ ᱟᱭᱟ᱾" ᱛᱚᱵᱮ ᱚᱱᱠᱟᱛᱮ ᱱᱩᱭ ᱢᱤᱫ ᱦᱚᱲ ᱯᱟᱹᱛᱭᱟᱹᱣᱟᱱ ᱦᱚᱲ ᱫᱚ ᱤᱥᱚᱨ ᱵᱟᱨᱮ ᱜᱮ ᱴᱤᱠᱟᱹᱣ ᱫᱚ ᱛᱟᱦᱮᱱᱟ᱾ ᱦᱮᱸ, ᱦᱮᱸ᱾ ᱪᱟᱦᱮ ᱡᱟᱦᱟᱱᱟᱜ ᱜᱮ ᱦᱩᱭᱩᱜ, ᱜᱚᱡᱚᱜ ᱨᱮᱦᱚᱸ ᱤᱱᱟᱹ ᱨᱮᱜᱮ, ᱨᱮᱦᱚᱸ ᱤᱱᱟᱹ ᱨᱮᱜᱮ, ᱡᱤᱣᱮᱫ ᱛᱟᱦᱮᱱ ᱨᱮᱦᱚᱸ ᱤᱱᱟᱹ ᱨᱮᱜᱮ, ᱵᱟᱥ, ᱮᱸᱰᱮ ᱜᱮ ᱢᱩᱪᱟᱹᱫ ᱮᱱᱟ᱾ ᱟᱨ ᱱᱤᱛᱚᱜ ᱟᱭᱢᱟ ᱦᱚᱲ ᱠᱚ ᱯᱟᱹᱪᱷᱞᱟᱹᱜᱼᱟ᱾ ᱦᱳᱭ, ᱟᱭᱢᱟ ᱦᱚᱲ ᱜᱮ᱾ ᱟᱭᱢᱟ ᱦᱚᱲ, ᱚᱱᱮ ᱪᱚ ᱯᱩᱱ ᱵᱷᱟᱜᱽ ᱨᱮ ᱯᱮ ᱵᱷᱟᱜᱽ ᱜᱮᱠᱚ ᱯᱟᱹᱪᱷᱞᱟᱹᱜᱼᱟ᱾ ᱪᱮᱫᱟᱜ ᱮᱢ ᱢᱮᱱ ᱮᱫᱟ ᱡᱮ ᱢᱩᱪᱟᱹᱫ ᱦᱟᱹᱵᱤᱡ ᱚᱠᱚᱭᱴᱟᱜ ᱴᱤᱠᱟᱹᱣ ᱮ ᱛᱟᱦᱮᱱᱟ, ᱩᱱᱤ ᱜᱮ ᱵᱟᱧᱪᱟᱣ ᱫᱚᱭ ᱧᱟᱢᱟ᱾ ᱚᱠᱚᱭ ᱢᱩᱪᱟᱹᱫ ᱦᱟᱹᱵᱤᱡ ᱴᱤᱠᱟᱹᱣ ᱟᱠᱟᱱᱮ ᱛᱟᱦᱮᱱᱟ, ᱩᱱᱤ ᱜᱮ ᱵᱟᱧᱪᱟᱣᱟ᱾ ᱛᱚᱵᱮ? ᱩᱱᱤ ᱫᱚ ᱯᱩᱨᱟᱹᱭ ᱵᱟᱰᱟᱭᱟᱭ᱾ ᱟᱨ ᱛᱚᱵᱮ ᱛᱚ ᱴᱤᱠᱟᱹᱣ ᱛᱟᱦᱮᱱᱟ᱾ ᱛᱚᱵᱮ ᱥᱮ ᱴᱤᱠᱟᱹᱣᱟ ᱩᱱᱤ ᱫᱚ᱾ ᱮᱱᱨᱮᱦᱚᱸ ᱢᱟᱱᱮ ᱩᱱᱤ ᱢᱩᱪᱟᱹᱫ ᱦᱟᱹᱵᱤᱡ ᱛᱤᱸᱜᱩ ᱠᱮᱴᱮᱡ ᱛᱟᱦᱮᱱᱟ ᱚᱱᱟ ᱫᱷᱚᱨᱚᱢ ᱨᱮ᱾